Jungle. Audio Jungle. ᱟᱪᱪᱷᱟ, ᱟᱪᱪᱷᱟ, ᱟᱪᱪᱷᱟ᱾ ᱟᱹᱰᱤ ᱩᱥᱟᱹᱨᱟ᱾ ᱦᱚᱞᱟ ᱦᱮᱡ ᱞᱮᱱᱟ, ᱱᱚᱰᱮ ᱫᱚ ᱴᱟᱴᱠᱟ ᱵᱚᱱ ᱦᱮᱡ ᱮᱱᱟ᱾ ᱥᱚᱲᱮ ᱡᱚᱢ ᱯᱮ, ᱥᱚᱲᱮ᱾ ᱦᱳᱭ, ᱡᱚᱢ ᱦᱮᱡ ᱦᱩᱭ ᱠᱟᱱᱟ ᱚᱸᱰᱮ ᱨᱚᱵᱤᱱᱫᱨᱚ ᱥᱚᱫᱚᱱ ᱨᱮ, ᱚᱱᱚᱞᱤᱭᱟᱹ ᱦᱮᱞᱢᱮᱞ ᱞᱮᱠᱟᱛᱮ ᱛᱮᱦᱮᱧ᱾ ᱪᱮᱫ ᱞᱮᱠᱟ ᱵᱩᱡᱷᱟᱹᱜ ᱠᱟᱱᱟ ᱱᱚᱰᱮ? ᱪᱮᱫ ᱞᱮᱠᱟ ᱵᱩᱡᱷᱟᱹᱜ ᱠᱟᱱᱟ? ᱱᱚᱜᱼᱚᱭ ᱛᱚ ᱛᱮᱦᱮᱧ ᱮᱛᱚᱦᱚᱵ ᱢᱟᱦᱟ᱾ ᱟᱫᱚ ᱮᱛᱚᱦᱚᱵ ᱢᱟᱦᱟ ᱨᱮ ᱮᱠᱫᱚᱢ ᱱᱚᱜᱼᱚᱭ ᱮᱛᱚᱦᱚᱵ ᱟᱠᱟᱱᱟ, ᱮᱠᱷᱚᱱᱳ ᱥᱟᱹᱨᱫᱤ ᱵᱟᱹᱠᱤ ᱢᱮᱱᱟᱜᱼᱟ᱾ ᱦᱮᱸ, ᱟᱨᱚ ᱦᱟᱸᱜ ᱛᱮᱦᱮᱧ ᱟᱨᱚ ᱜᱟᱯᱟ ᱢᱮᱱᱟᱜ ᱜᱮᱭᱟ᱾ ᱟᱫᱚ ᱱᱚᱣᱟ ᱫᱟᱠᱟ ᱠᱚᱫᱚ ᱡᱚᱢ ᱦᱩᱭᱱᱟ ᱥᱮ ᱟᱹᱣᱨᱤ? ᱦᱮᱸ, ᱦᱩᱭᱱᱟ᱾ ᱡᱟᱜᱮ ᱪᱟᱣᱞᱮ ᱫᱟᱠᱟ ᱡᱚᱢ ᱦᱩᱭᱱᱟ᱾ ᱪᱟᱣᱞᱮ ᱫᱟᱠᱟ᱾ ᱯᱩᱦᱩ ᱫᱟᱠᱟ᱾ ᱯᱩᱦᱩ ᱫᱟᱠᱟ᱾ ᱴᱷᱤᱠ᱾ ᱛᱮᱦᱮᱧᱟᱜ 38 ᱱᱚᱣᱟ ᱟᱵᱚᱣᱟᱜ ᱯᱟᱹᱨᱥᱤ ᱟᱨ ᱥᱟᱶᱦᱮᱫ ᱦᱮᱞᱢᱮᱞ ᱨᱮ ᱥᱮᱴᱮᱨ ᱟᱠᱟᱱ ᱵᱚᱭᱦᱟ ᱢᱤᱥᱤ ᱠᱚ ᱡᱚᱛᱚ ᱠᱚ ᱤᱧ ᱛᱷᱩᱢᱤᱧ ᱪᱟᱞ ᱟᱯᱮ ᱠᱟᱱᱟ᱾ ᱥᱟᱶᱛᱮ ᱟᱵᱚᱨᱮᱱ ᱯᱮᱭᱟ ᱜᱩᱨᱩ ᱚᱠᱚᱭ ᱠᱚ ᱯᱟᱹᱨᱥᱤ ᱩᱛᱱᱟᱹᱣ ᱞᱟᱹᱜᱤᱫ ᱠᱚ ᱠᱟᱹᱢᱤ ᱟᱠᱟᱫᱼᱟ, ᱩᱱᱠᱩ ᱜᱩᱨᱩ ᱨᱟᱢᱫᱟᱥ ᱴᱩᱰᱩ ᱨᱟᱹᱥᱠᱟᱹ, ᱯᱚᱱᱰᱤᱛ ᱨᱚᱜᱷᱩᱱᱟᱛᱷ ᱢᱩᱨᱢᱩ ᱟᱨ ᱥᱟᱹᱫᱷᱩ ᱨᱟᱢᱪᱟᱸᱫᱽ ᱢᱩᱨᱢᱩ, ᱱᱩᱠᱩ ᱠᱚ ᱤᱧ ᱥᱚᱱᱚᱛ ᱡᱚᱦᱟᱨᱤᱧ ᱪᱟᱞ ᱟᱠᱚ ᱠᱟᱱᱟ᱾ ᱱᱚᱰᱮ ᱧᱩᱛᱩᱢ, ᱱᱚᱰᱮ ᱩᱥᱩᱞ ᱢᱟᱹᱪᱤ ᱨᱮ ᱡᱟᱦᱟᱸ ᱜᱮ ᱢᱮᱱᱟᱜ ᱯᱮ, ᱢᱤᱫ ᱵᱟᱨ ᱦᱚᱲ ᱫᱚᱧ ᱧᱩᱛᱩᱢ ᱯᱮ ᱜᱮᱭᱟ ᱱᱟᱜ, ᱛᱚᱵᱮ ᱡᱚᱛᱚ ᱜᱮ ᱟᱯᱮ ᱢᱟᱹᱱᱟᱱ ᱦᱚᱲ ᱠᱟᱱᱟ ᱯᱮ ᱛᱟᱵᱚᱱ, ᱠᱟᱹᱢᱤᱭᱟᱹ ᱦᱚᱲ ᱠᱟᱱᱟ ᱯᱮ᱾ ᱵᱤᱥᱮᱥ ᱠᱟᱛᱮ ᱨᱩᱛᱷᱤ ᱢᱟᱹᱡᱷᱤ, ᱚᱠᱚᱭ ᱟᱥᱟᱢ ᱠᱷᱚᱱ ᱠᱤᱱ ᱦᱮᱡ ᱟᱠᱟᱱᱟ, ᱩᱱᱠᱤᱱ ᱤᱧ ᱟᱹᱰᱤᱧ ᱥᱟᱨᱦᱟᱣ ᱠᱤᱱᱟ᱾ ᱚᱱᱟ ᱥᱟᱶᱛᱮ ᱥᱤᱯᱤ ᱢᱟᱹᱡᱷᱤ, ᱟᱨ ᱛᱮᱦᱮᱧ ᱱᱚᱣᱟ ᱜᱟᱶᱛᱟ ᱨᱮᱱ ᱱᱤᱛ ᱚᱠᱚᱭ ᱢᱮᱱᱟᱜ ᱠᱤᱱᱟ ᱯᱨᱮᱥᱤᱰᱮᱱᱴ ᱮᱱᱰ ᱥᱮᱠᱨᱮᱴᱟᱨᱤ, ᱢᱚᱫᱚᱱ ᱢᱳᱦᱚᱱ ᱥᱚᱨᱮᱱ ᱟᱨ ᱱᱩᱭ ᱮᱱᱛᱮ ᱱᱟᱦᱟᱜ ᱟᱵᱚ ᱞᱚᱠᱷᱚᱱ ᱠᱤᱥᱠᱩ ᱢᱚᱦᱟᱥᱚᱭ ᱛᱟᱹᱠᱤᱱ, ᱟᱨ ᱥᱟᱶᱛᱮ ᱡᱟᱦᱟᱸ ᱜᱮ ᱢᱮᱱᱟᱜ ᱯᱮ ᱡᱚᱛᱚ ᱠᱚ ᱤᱧᱟᱹᱜ ᱛᱷᱩᱢᱤᱧ ᱪᱟᱞ ᱟᱯᱮ ᱠᱟᱱᱟ᱾ ᱟᱨ ᱤᱧᱟᱹᱜ ᱢᱮᱱ ᱨᱮᱱᱟᱜ ᱫᱚ ᱵᱤᱥᱛᱤ ᱫᱚ ᱵᱟᱹᱱᱩᱜ ᱟᱱᱟᱝ ᱦᱟᱸᱜ᱾ ᱡᱮ ᱨᱟᱹᱥᱠᱟᱹ ᱨᱮᱱᱟᱜ ᱠᱟᱛᱷᱟ, ᱤᱧ ᱫᱚ ᱟᱹᱰᱤᱧ ᱩᱭᱦᱟᱹᱨ ᱠᱤᱱᱟ, ᱤᱧ ᱨᱤᱱ ᱵᱟᱨᱭᱟ ᱚᱠᱚᱭ ᱨᱤᱱ ᱜᱟᱛᱮ ᱠᱤᱱ ᱛᱟᱦᱮᱸ ᱞᱮᱱᱟ, ᱡᱚᱫᱩᱢᱚᱬᱤ ᱵᱮᱥᱨᱟ ᱟᱨ ᱨᱩᱯᱪᱟᱸᱫᱽ ᱦᱟᱸᱥᱫᱟ᱾ ᱤᱧ ᱡᱚᱠᱷᱚᱱ ᱠᱷᱚᱲᱚᱜᱽᱯᱩᱨ ᱨᱤᱧ ᱠᱟᱹᱢᱤ ᱠᱟᱱ ᱛᱟᱦᱮᱸᱜᱼᱟ, ᱠᱷᱚᱲᱚᱜᱽᱯᱩᱨ ᱫᱚᱠᱚ ᱢᱮᱱ ᱛᱟᱦᱮᱸᱫ ᱤᱱᱟᱹ ᱚᱠᱛᱚ ᱨᱮᱫᱚ ᱠᱷᱚᱲᱚᱜᱽᱯᱩᱨ ᱫᱚ ᱢᱤᱱᱤ ᱤᱱᱰᱤᱭᱟ ᱠᱟᱱᱟ᱾ ᱡᱮᱛᱮ ᱠᱷᱚᱱ ᱥᱮᱬᱟ ᱨᱮᱞᱣᱮ ᱠᱚᱞᱚᱱᱤ ᱫᱚ ᱤᱱᱰᱤᱭᱟ ᱨᱮ ᱠᱷᱚᱲᱚᱜᱽᱯᱩᱨ ᱛᱟᱦᱮᱸ᱾ ᱟᱨ ᱚᱸᱰᱮ ᱫᱚ ᱵᱷᱟᱨᱚᱛ ᱡᱟᱠᱟᱛ ᱨᱤᱱ ᱛᱮᱞᱜᱩ, ᱛᱟᱢᱤᱞ ᱠᱷᱚᱱ ᱮᱦᱚᱵ ᱠᱟᱛᱮ ᱢᱚᱦᱟᱨᱟᱥᱴᱨᱤᱭᱟᱱ ᱠᱷᱚᱱ ᱜᱚᱴᱟ ᱡᱟᱠᱟᱛ ᱨᱤᱱ ᱦᱚᱲ ᱱᱚᱰᱮ ᱫᱚᱠᱚ ᱛᱟᱦᱮᱸ᱾ ᱜᱟᱶᱛᱟ ᱦᱚᱸ ᱩᱱᱠᱩᱣᱟᱜ ᱵᱟᱝᱜᱟᱞᱤᱭᱟᱜ ᱢᱮᱱᱟᱜᱼᱟ, ᱛᱮᱞᱜᱩᱣᱟᱜ ᱢᱮᱱᱟᱜᱼᱟ, ᱛᱟᱢᱤᱞᱤᱭᱟᱱᱟᱜ ᱢᱮᱱᱟᱜᱼᱟ, ᱟᱹᱰᱤ ᱨᱚᱠᱚᱢᱟᱜ᱾ ᱟᱨ ᱩᱱᱠᱩ ᱨᱮᱜᱩᱞᱟᱨ ᱚᱸᱰᱮ ᱠᱚ ᱯᱷᱟᱝᱥᱚᱱᱟ, ᱛᱮᱞᱜᱩ ᱦᱚᱸᱠᱚ ᱯᱷᱟᱝᱥᱚᱱᱟ᱾ ᱤᱱᱟᱹ ᱥᱩᱢᱩᱝ ᱫᱚ ᱵᱟᱝ, ᱥᱟᱦᱤᱛᱭᱤᱠ ᱥᱚᱵᱷᱟ ᱦᱚᱸᱠᱚ ᱠᱚᱨᱟᱣ ᱛᱟᱦᱮᱸᱫ᱾ ᱟᱫᱚ ᱤᱧ ᱫᱚ ᱚᱯᱷᱤᱥᱟᱨ ᱦᱤᱥᱟᱹᱵ ᱛᱮᱢᱟ ᱟᱯᱱᱟᱨ ᱢᱟᱱᱚᱛᱟᱢ ᱜᱮᱭᱟ, ᱡᱩᱫᱤ ᱚᱱᱚᱞᱤᱭᱟᱹ ᱵᱟᱝ ᱠᱟᱱ ᱨᱮᱦᱚᱸ᱾ ᱟᱫᱚᱧ ᱥᱮᱱᱚᱜᱼᱟ, ᱚᱠᱟ ᱡᱚᱦᱚᱜ ᱪᱤᱯ ᱜᱮᱥᱴ ᱠᱟᱛᱮ ᱤᱫᱤ ᱢᱮᱭᱟᱭ ᱛᱮᱞᱜᱩᱣᱟᱜ ᱤᱭᱟᱹ ᱨᱮ᱾ ᱟᱫᱚ ᱚᱱᱟ ᱦᱤᱥᱟᱹᱵ ᱛᱮ ᱚᱱᱠᱟ ᱚᱱᱠᱟᱛᱮᱧ ᱧᱮᱞ ᱵᱟᱲᱟ ᱠᱮᱜᱼᱟᱹᱧ, ᱱᱩᱠᱤᱱ ᱵᱟᱨ ᱦᱚᱲ, ᱨᱩᱯᱪᱟᱸᱫᱽ ᱦᱟᱸᱥᱫᱟ ᱟᱨ ᱡᱚᱫᱩᱢᱚᱬᱤ ᱵᱮᱥᱨᱟ, ᱱᱩᱠᱤᱱ ᱵᱟᱱᱟᱨ ᱠᱤᱱ ᱤᱱᱟᱹ ᱚᱠᱛᱚ ᱨᱮᱠᱤᱱ ᱯᱳᱥᱴᱤᱝ ᱞᱮᱱᱟ᱾ ᱟᱹᱠᱤᱱᱟᱜ ᱮᱛᱚᱦᱚᱵ ᱯᱳᱥᱴᱤᱝ ᱫᱚ ᱵᱟᱱᱟᱨ ᱥᱟᱣᱩᱛᱷ ᱤᱱᱰᱤᱭᱟ, ᱦᱟᱱᱮ ᱛᱟᱢᱤᱞᱱᱟᱰᱩ ᱨᱮᱠᱤᱱ ᱯᱳᱥᱴᱤᱝ ᱞᱮᱱᱟ᱾ ᱟᱫᱚ ᱩᱱᱠᱤᱱ ᱫᱚ ᱵᱟᱱᱟᱨ ᱮᱠᱟᱣᱩᱱᱴ ᱨᱮᱠᱤᱱ ᱯᱳᱥᱴᱤᱝᱟ᱾ ᱟᱫᱚ ᱥᱟᱨᱟ ᱜᱷᱟᱹᱲᱤᱡ ᱪᱤᱴᱷᱤ ᱠᱟᱱᱟ, "ᱥᱟᱨ, ᱪᱮᱫ ᱞᱮᱠᱟᱛᱮ ᱱᱚᱛᱮ ᱟᱹᱜᱩ ᱞᱤᱵᱤᱱ ᱥᱮ?" ᱦᱮᱸ, ᱟᱫᱚ ᱤᱧ ᱨᱮᱱ ᱜᱟᱛᱮ ᱚᱸᱰᱮ ᱚᱠᱚᱭ ᱚᱯᱷᱤᱥᱟᱨ ᱠᱚ ᱛᱟᱦᱮᱸᱭᱟ, ᱩᱱᱠᱩ ᱪᱤᱴᱷᱤᱧ ᱚᱞ ᱠᱟᱛᱮ ᱩᱱᱠᱤᱱ ᱟᱹᱜᱩ ᱞᱟᱹᱜᱤᱫ ᱛᱮ 3-4 ᱥᱮᱨᱢᱟ ᱞᱟᱜᱟᱣ ᱟᱹᱫᱤᱧᱟ᱾ ᱡᱟᱣ ᱠᱤᱱ ᱦᱮᱡ ᱮᱱᱟ᱾ ᱦᱮᱡ ᱛᱟᱭᱚᱢ ᱫᱚ ᱨᱩᱯᱪᱟᱸᱫᱽ ᱛᱟᱠᱚ ᱚᱲᱟᱜ ᱢᱤᱫ ᱫᱷᱟᱣ ᱞᱮ ᱪᱟᱞᱟᱣ ᱮᱱᱟ, ᱟᱠᱚ ᱫᱤᱥᱚᱢ ᱚᱲᱟᱜ᱾ ᱚᱸᱰᱮ ᱚᱱᱟ ᱠᱷᱟᱹᱛᱤᱨ ᱤᱧ ᱟᱹᱜᱩ ᱠᱮᱫᱮᱭᱟᱹᱧ, ᱯᱮᱲᱟ ᱠᱤᱫᱤᱧᱟ ᱠᱚ, ᱚᱱᱟ ᱠᱷᱟᱹᱛᱤᱨ ᱡᱚᱢ ᱧᱩ ᱠᱚ ᱦᱩᱭᱮᱱᱟ᱾ ᱟᱫᱚ ᱚᱱᱠᱟ ᱚᱱᱠᱟᱛᱮ ᱤᱱᱟᱹ ᱛᱟᱭᱚᱢ ᱫᱚ ᱫᱟᱬᱟ ᱞᱮ ᱮᱦᱚᱵ ᱠᱮᱜᱼᱟ᱾ ᱟᱫᱚ ᱡᱟᱦᱟᱸ ᱜᱮ ᱳᱭᱮᱥᱴ ᱵᱮᱝᱜᱚᱞ ᱨᱮ ᱥᱟᱦᱤᱛᱛᱚ ᱥᱚᱵᱷᱟ ᱦᱩᱭᱩᱜᱼᱟ, ᱢᱮᱫᱽᱱᱤᱯᱩᱨ, ᱵᱟᱸᱠᱩᱲᱟ, ᱯᱩᱨᱩᱞᱤᱭᱟᱹ, ᱥᱟᱱᱛᱟᱲ ᱮᱨᱤᱭᱟ ᱨᱮ, ᱚᱸᱰᱮ ᱫᱚ ᱟᱞᱮ ᱫᱚᱠᱚ ᱦᱚᱦᱚ ᱟᱞᱮ ᱜᱮᱭᱟ᱾ ᱟᱞᱮ ᱜᱚᱴᱟ ᱞᱮ ᱪᱟᱞᱟᱜᱼᱟ᱾ ᱤᱱᱠᱟᱹ ᱤᱱᱠᱟᱹ ᱛᱮᱜᱮ ᱟᱹᱰᱤ ᱛᱮᱫ ᱤᱭᱟᱹᱭᱮᱱᱟ᱾ ᱟᱫᱚ ᱢᱤᱫ ᱫᱷᱟᱣ ᱫᱚᱧ ᱢᱮᱛᱟᱫ ᱠᱤᱱ ᱠᱟᱱᱟ ᱡᱮ ᱡᱚᱠᱷᱚᱱ ᱛᱮᱞᱜᱩ ᱮᱢᱟᱱ ᱠᱚᱣᱟᱜ ᱱᱚᱰᱮ ᱵᱟᱹᱭᱥᱤ ᱦᱩᱭᱩᱜ ᱠᱟᱱᱟ, ᱥᱟᱶᱦᱮᱫ ᱵᱟᱹᱭᱥᱤ, ᱟᱵᱚ ᱪᱮᱫᱟᱜ ᱵᱟᱵᱚᱱ ᱵᱮᱱᱟᱣᱟ ᱢᱤᱫᱴᱟᱝ ᱡᱟᱦᱟᱱᱟᱜ ᱤᱭᱟᱹ? ᱚᱱᱟ ᱥᱟᱶᱛᱮ ᱨᱟᱢᱵᱟᱵᱩ ᱛᱟᱹᱠᱤᱱ ᱠᱤᱱ ᱢᱮᱱ ᱞᱮᱠᱟ, ᱵᱷᱚᱜᱽᱞᱟ ᱥᱚᱨᱮᱱᱟᱜ ᱩᱱ ᱡᱚᱦᱚᱜ ᱫᱚ ᱰᱨᱟᱢᱟ ᱦᱚᱸᱧ ᱧᱮᱞ ᱠᱮᱜᱼᱟ᱾ ᱢᱤᱫ ᱫᱷᱟᱣ ᱱᱚᱣᱟ ᱪᱟᱹᱠᱩᱞᱤᱭᱟᱹ ᱥᱩᱨ ᱢᱤᱫᱴᱟᱝ ᱜᱤᱫᱷᱱᱤ ᱥᱴᱮᱥᱚᱱ ᱨᱮ ᱢᱤᱫᱴᱟᱝ ᱰᱨᱟᱢᱟ ᱦᱩᱭ ᱞᱮᱱᱟ᱾ ᱚᱸᱰᱮ ᱦᱚᱸᱠᱚ ᱦᱮᱡᱼᱟ, ᱟᱹᱰᱤ ᱦᱚᱲ ᱠᱚ ᱦᱮᱡᱼᱟ᱾ ᱚᱱᱟ ᱧᱮᱞ ᱠᱚ ᱪᱟᱞᱟᱣ ᱦᱩᱭᱟ᱾ ᱟᱫᱚ ᱵᱷᱚᱜᱽᱞᱟ ᱢᱤᱫ ᱫᱷᱟᱣ ᱚᱱᱠᱟᱛᱮ ᱦᱮᱡ ᱛᱟᱭᱚᱢ ᱫᱚ ᱱᱚᱣᱟ ᱡᱚᱠᱷᱚᱱ ᱮᱛᱚᱦᱚᱵ ᱮᱱᱟ, ᱪᱮᱫ ᱞᱮᱠᱟ ᱛᱮᱵᱚᱱ ᱤᱭᱟᱹᱭᱟ? ᱟᱫᱚ ᱱᱚᱰᱮ ᱤᱧᱟᱹᱜ ᱠᱷᱚᱲᱚᱜᱽᱯᱩᱨ ᱨᱮ ᱤᱧᱟᱹᱜ ᱵᱟᱝᱞᱳ ᱨᱮ 401 ᱨᱮ, ᱚᱸᱰᱮ ᱯᱮ ᱯᱩᱱ ᱫᱷᱟᱣ ᱚᱱᱠᱟ ᱫᱩᱯᱲᱩᱵ ᱦᱩᱭᱮᱱᱟ᱾ ᱫᱩᱯᱲᱩᱵ ᱨᱮ ᱢᱩᱪᱟᱹᱫ ᱨᱮᱫᱚ ᱢᱤᱫ ᱫᱤᱱ ᱞᱮ ᱴᱷᱟᱹᱣᱠᱟᱹ ᱠᱮᱜᱼᱟ, ᱚᱱᱟ ᱫᱚ ᱴᱷᱟᱹᱣᱠᱟᱹᱭᱮᱱᱟ ᱵᱟᱝᱟ, ᱫᱩᱲᱩᱵ ᱮᱱᱟᱞᱮ ᱟᱹᱰᱤ ᱦᱚᱲᱜᱮ, ᱩᱱᱠᱩ ᱡᱟᱦᱟᱸ ᱢᱮᱱᱟᱜ ᱠᱚᱣᱟ᱾ ᱟᱫᱚ ᱚᱸᱰᱮ ᱢᱮᱱ ᱮᱱᱟ, ᱵᱷᱚᱜᱽᱞᱟ ᱛᱟᱹᱠᱤᱱ ᱫᱚ ᱮᱛᱚᱦᱚᱵ ᱠᱤᱱ ᱢᱮᱱᱮᱫ ᱛᱟᱦᱮᱸᱫ, ᱟᱵᱚ ᱤᱭᱚᱝ ᱨᱟᱭᱴᱟᱨᱥ ᱮᱥᱳᱥᱤᱭᱮᱥᱚᱱ ᱵᱚᱱ ᱵᱮᱱᱟᱣᱟ᱾ ᱟᱫᱚᱧ ᱢᱮᱛᱟᱭ, ᱟᱵᱚ ᱢᱟ ᱨᱟᱭᱴᱟᱨᱥ ᱮᱥᱳᱥᱤᱭᱮᱥᱚᱱ ᱱᱤᱛ ᱫᱷᱟᱹᱵᱤᱡ ᱛᱮ ᱤᱭᱚᱝ ᱚᱞ ᱫᱚ ᱪᱮᱫ ᱯᱮ ᱢᱮᱱᱮᱫᱼᱟ? ᱢᱮᱛᱟᱭ ᱠᱟᱱᱟ, ᱟᱵᱚ ᱢᱟᱲᱟᱝ ᱫᱚ ᱢᱤᱫᱴᱟᱝ ᱥᱟᱱᱛᱟᱲᱤ ᱨᱟᱭᱴᱟᱨᱥ ᱮᱥᱳᱥᱤᱭᱮᱥᱚᱱ ᱵᱮᱱᱟᱣᱟ, ᱤᱭᱚᱝ ᱚᱞ ᱡᱚᱛᱚ ᱦᱚᱲ ᱢᱮᱥᱟ ᱠᱟᱛᱮ᱾ ᱚᱱᱟ ᱫᱤᱥᱟᱹ ᱧᱟᱢ ᱛᱮᱠᱚ ᱦᱮᱸ ᱠᱮᱜᱼᱟ, ᱴᱷᱤᱠ ᱜᱮᱭᱟ᱾ ᱟᱨ ᱤᱱᱟᱹ ᱥᱩᱢᱩᱝ ᱦᱚᱸ ᱵᱟᱝᱟ, ᱟᱵᱚ ᱡᱚᱠᱷᱚᱱ ᱥᱟᱱᱛᱟᱲ ᱢᱮᱱᱟᱜ ᱵᱚᱱ, ᱩᱲᱤᱥᱥᱟ, ᱵᱮᱝᱜᱚᱞ, ᱡᱷᱟᱲᱠᱷᱚᱸᱰ, ᱟᱥᱟᱢ ᱫᱷᱟᱹᱵᱤᱡ ᱢᱮᱱᱟᱜ ᱵᱚᱱᱟ, ᱟᱵᱚ ᱫᱚ ᱱᱚᱣᱟ ᱜᱮᱵᱚᱱ ᱧᱩᱛᱩᱢᱟ All India Santali Writers Association᱾ ᱚᱱᱟ ᱨᱮᱠᱚ ᱢᱚᱧᱡᱩᱨ ᱮᱱᱟ᱾ ᱢᱚᱧᱡᱩᱨ ᱠᱟᱛᱮ ᱚᱱᱟ ᱜᱮ ᱦᱩᱭᱮᱱᱟ ᱫᱤᱥᱟᱹ, ᱟᱫᱚ ᱚᱱᱟ ᱦᱤᱥᱟᱹᱵ ᱛᱮ ᱵᱟᱭᱞᱚ ᱠᱚᱦᱚᱸ ᱵᱮᱱᱟᱣ ᱮᱱᱟ᱾ ᱟᱨ ᱚᱱᱟ ᱨᱮᱱᱟᱜ ᱞᱳᱜᱳ ᱫᱚ ᱤᱧ ᱜᱮᱠᱚ ᱢᱮᱛᱟᱫ ᱫᱤᱧᱟ ᱵᱮᱱᱟᱣ᱾ ᱚᱱᱟ ᱧᱮᱞ ᱯᱮ ᱱᱟᱦᱟᱜ, ᱚᱱᱟ ᱞᱳᱜᱳ ᱚᱠᱟ ᱵᱮᱱᱟᱣ ᱟᱠᱟᱱᱟ, ᱚᱱᱟ ᱞᱳᱜᱳᱧ ᱵᱮᱱᱟᱣᱟᱫ ᱠᱚᱣᱟ᱾ ᱚᱱᱠᱟᱛᱮ ᱨᱮᱡᱤᱥᱴᱨᱮᱥᱚᱱ ᱠᱚ ᱦᱩᱭᱮᱱᱟ᱾ ᱡᱟᱣ ᱚᱸᱰᱮ ᱠᱷᱚᱱ ᱤᱧ ᱫᱚ ᱚᱱᱚᱞᱤᱭᱟᱹ ᱫᱚᱧ ᱵᱟᱝ ᱠᱟᱱᱟ, ᱤᱧ ᱫᱚ ᱚᱨᱜᱟᱱᱟᱭᱡᱟᱨ ᱠᱟᱹᱱᱟᱹᱧ ᱢᱤᱫᱴᱟᱝ᱾ ᱚᱱᱚᱞᱤᱭᱟᱹ ᱠᱚ ᱩᱛᱱᱟᱹᱣᱤᱡ ᱦᱚᱲ ᱠᱚ ᱠᱟᱹᱱᱟᱹᱧ᱾ ᱚᱱᱠᱟᱜᱮ ᱛᱮᱦᱮᱧ ᱱᱚᱰᱮ ᱟᱹᱰᱤ ᱜᱟᱹᱠᱷᱩᱲ ᱚᱱᱚᱞᱤᱭᱟᱹ ᱠᱚᱠᱚ ᱦᱮᱡ ᱟᱠᱟᱱᱟ, ᱡᱮᱢᱚᱱ ᱢᱮᱰᱟᱢ ᱫᱚᱢᱚᱭᱚᱱᱛᱤ ᱵᱮᱥᱨᱟ, ᱩᱱᱠᱤᱱᱟᱜ ᱚᱞ ᱫᱚ ᱥᱟᱱᱛᱟᱞᱤ ᱯᱟᱹᱨᱥᱤ ᱨᱮᱱᱟᱜ ᱟᱹᱰᱤ ᱯᱟᱠᱚᱲ ᱚᱞ ᱠᱟᱱᱟ, ᱚᱠᱟ ᱟᱹᱰᱤ ᱢᱮᱪᱤᱭᱳᱨ ᱛᱷᱤᱝᱠᱤᱝ ᱩᱭᱦᱟᱹᱨᱟᱱ ᱦᱚᱲ ᱠᱟᱱᱟᱭ᱾ ᱪᱳᱭᱛᱚᱱ ᱵᱟᱹᱵᱩ ᱞᱮᱠᱟᱱ ᱦᱚᱲ ᱠᱚ ᱱᱚᱣᱟ ᱩᱫᱽᱜᱟᱹᱣ ᱧᱟᱢ ᱠᱟᱛᱮ ᱩᱱᱠᱤᱱ ᱜᱚᱴᱟ ᱜᱮᱠᱤᱱ ᱢᱮᱱᱟ ᱡᱮ ᱩᱱᱤ ᱤᱧ ᱜᱚᱨᱚᱵᱤᱧ ᱵᱩᱡᱷᱟᱹᱣᱟ, ᱩᱱᱤ ᱢᱤᱫᱴᱟᱝ, ᱩᱱᱤ ᱤᱧ ᱫᱚ ᱟᱹᱰᱤ ᱥᱟᱹᱨᱤ ᱪᱮᱞᱟ ᱢᱮᱱ ᱞᱮᱠᱷᱟᱱ ᱫᱚ ᱪᱳᱭᱛᱚᱱ ᱠᱟᱱᱟᱭ᱾ ᱩᱱᱤ ᱫᱚ ᱤᱧᱤᱡ ᱮᱨᱟ ᱫᱚ ᱮᱴᱟᱜ ᱦᱚᱲ ᱥᱟᱞᱟᱜ ᱫᱚ ᱡᱟᱦᱟᱸ ᱥᱮᱱ ᱫᱚ ᱵᱟᱭ ᱵᱷᱮᱡᱟᱭᱤᱧᱟ᱾ ᱯᱟᱨᱢᱤᱥᱚᱱ ᱮ ᱤᱢᱟᱹᱧ ᱠᱷᱟᱱ ᱫᱚ, ᱟᱢ ᱫᱚ ᱫᱟᱬᱟᱱ ᱠᱷᱟᱱ ᱫᱚ ᱡᱟᱦᱟᱸ ᱥᱮᱱ ᱪᱳᱭᱛᱚᱱ ᱪᱟᱞᱟᱜ ᱠᱷᱟᱱ ᱪᱟᱞᱟᱜ ᱢᱮ, ᱵᱟᱝᱠᱷᱟᱱ ᱟᱞᱚ ᱟᱛᱟᱢ᱾ ᱱᱚᱣᱟ ᱵᱚᱭᱚᱥ ᱨᱮ ᱪᱮᱫᱟᱜ ᱦᱟᱸᱰᱮ ᱱᱟᱰᱮᱢ ᱫᱟᱹᱲ ᱵᱟᱲᱟᱭ ᱠᱟᱱᱟ?" ᱚᱱᱠᱟᱛᱮ ᱡᱟᱣ ᱟᱹᱠᱤᱱ ᱥᱟᱞᱟᱜ ᱜᱚᱴᱟᱧ ᱫᱟᱬᱟᱱ ᱠᱟᱱᱟ, ᱢᱟᱱᱮ ᱤᱭᱟᱹ ᱠᱟᱱᱟ᱾ ᱛᱚᱵᱮ ᱨᱟᱹᱥᱠᱟᱹ ᱵᱩᱡᱷᱟᱹᱣ ᱮᱱᱟ, ᱯᱨᱚᱛᱮᱠ ᱦᱮᱞᱢᱮᱞ ᱨᱮ ᱤᱱᱟᱹ ᱦᱤᱞᱳᱜ ᱤᱧ ᱞᱟᱹᱭᱮᱫ ᱛᱟᱦᱮᱸᱜᱼᱟ ᱡᱮ ᱟᱵᱚ ᱱᱚᱣᱟ ᱜᱟᱶᱛᱟ ᱦᱩᱱᱟᱹᱝ ᱵᱟᱝ ᱵᱮᱨᱮᱫ ᱠᱚᱜ ᱠᱷᱟᱱ ᱚᱱᱚᱞᱤᱭᱟᱹ ᱱᱩᱱᱟᱹᱜ ᱦᱚᱲ ᱵᱟᱝ ᱠᱚ ᱚᱰᱚᱠ ᱠᱮᱭᱟ᱾ ᱮᱛᱚᱦᱚᱵ ᱯᱮᱭᱟ ᱯᱩᱱᱭᱟᱹ ᱡᱟᱦᱟᱸ ᱤᱨᱟᱹᱞ ᱫᱷᱟᱣ ᱫᱷᱟᱹᱵᱤᱡ ᱫᱚ ᱡᱟᱦᱟᱸ ᱦᱮᱞᱢᱮᱞ ᱦᱩᱭᱮᱱᱟ, ᱟᱴᱷᱣᱟ ᱫᱷᱟᱹᱵᱤᱡ, ᱩᱱ ᱡᱚᱦᱚᱜ ᱯᱨᱚᱛᱮᱠ ᱤᱭᱟᱹ ᱨᱮ ᱢᱚᱬᱮ ᱜᱚᱴᱮᱡ, ᱛᱩᱨᱩᱭ ᱜᱚᱴᱮᱡ, ᱮᱭᱟᱭ ᱜᱚᱴᱮᱡ, ᱤᱨᱟᱹᱞ ᱜᱚᱴᱮᱡ ᱤᱱᱠᱟᱹ ᱜᱮ ᱵᱚᱦᱤ ᱪᱷᱟᱯᱟᱜ ᱛᱟᱦᱮᱸᱫ᱾